ᱫᱤᱥᱚᱢ ᱯᱮᱲᱟ, ᱛᱮᱦᱮᱧ ᱥᱟᱞᱠᱷᱟᱱ ᱢᱩᱨᱢᱩᱣᱟᱜ ᱫᱷᱟᱨᱚᱱᱟ ᱨᱮ ᱡᱟᱦᱟᱸ ᱟᱹᱞᱤᱧ ᱠᱚ ᱰᱷᱟᱠᱟ ᱰᱷᱩᱠᱩ ᱞᱮᱫ ᱞᱤᱧᱟ, ᱚᱱᱟ ᱠᱷᱟᱹᱛᱤᱨ ᱛᱮᱦᱮᱧ ᱠᱮᱯᱤᱴᱟᱞ ᱛᱷᱟᱱᱟ ᱵᱷᱩᱵᱽᱱᱮᱥᱚᱨ ᱨᱮ ᱢᱤᱫᱴᱟᱝ FIR ᱞᱤᱧ ᱮᱢ ᱟᱠᱟᱫᱼᱟ᱾ ᱧᱮᱞᱟᱵᱚ, ᱥᱟᱱᱛᱟᱲ ᱥᱟᱢᱵᱟᱫᱤᱠ ᱠᱚ ᱠᱟᱱᱟᱞᱤᱧ, ᱛᱮᱦᱮᱧ ᱚᱸᱰᱮ ᱠᱚ ᱚᱯᱚᱢᱟᱱ ᱟᱠᱟᱫ ᱞᱤᱧᱟ᱾ ᱟᱯᱮ ᱫᱚ ᱫᱚᱞᱟᱞ ᱠᱟᱱᱟ ᱯᱮ, ᱟᱯᱮ ᱫᱚ ᱦᱟᱺᱰᱤ ᱥᱟᱢᱵᱟᱫᱤᱠ ᱠᱚ, ᱟᱯᱮ ᱫᱚ ᱥᱮᱛᱟ ᱞᱮᱠᱟᱱ ᱦᱚᱲ, ᱨᱩᱴᱤ ᱪᱟᱯᱟᱫ ᱟᱯᱮ ᱠᱷᱟᱱ ᱫᱚ ᱟᱯᱮ ᱫᱚᱯᱮ ᱪᱩᱯᱚᱜᱼᱟ᱾ ᱚᱱᱠᱟ ᱤᱫᱤ ᱠᱟᱛᱮ ᱛᱮᱦᱮᱧ ᱞᱤᱧ ᱦᱮᱡ ᱞᱮᱱᱟ, FIR ᱞᱤᱧ ᱮᱢ ᱟᱠᱟᱫᱼᱟ ᱱᱚᱣᱟ ᱵᱷᱩᱵᱽᱱᱮᱥᱚᱨ ᱠᱮᱯᱤᱴᱟᱞ ᱛᱷᱟᱱᱟ ᱨᱮ ᱪᱟᱹᱢᱵᱨᱩ ᱜᱚᱢᱠᱮ ᱛᱟᱹᱠᱤᱱ ᱛᱮᱞᱤᱧ᱾ ᱪᱟᱹᱢᱵᱨᱩ ᱜᱚᱢᱠᱮ, ᱪᱮᱫ ᱵᱤᱱ ᱢᱮᱱ ᱠᱚᱣᱟ ᱫᱤᱥᱚᱢ ᱦᱚᱲ ᱠᱚ, ᱞᱟᱹᱭ ᱟᱠᱚ? ᱡᱚᱦᱟᱨ ᱜᱮ ᱛᱟᱵᱚᱱ ᱫᱤᱥᱚᱢ ᱜᱚᱢᱠᱮ ᱠᱚ᱾ ᱡᱟᱦᱟᱸ ᱛᱮᱦᱮᱧ ᱡᱟᱦᱟᱸ ᱞᱮᱠᱟ ᱦᱩᱭ ᱟᱠᱟᱱᱟ ᱱᱚᱣᱟ ᱫᱷᱟᱨᱱᱟ ᱥᱛᱷᱚᱞ ᱨᱮ ᱴᱨᱟᱭᱤᱵᱽ ᱴᱤᱵᱷᱤ ᱯᱨᱚᱛᱤ ᱡᱮ ᱟᱠᱷᱮᱯ ᱠᱚ ᱮᱢ ᱟᱠᱟᱫ, ᱡᱮ ᱫᱷᱚᱠᱟ ᱫᱷᱟᱹᱠᱤ ᱠᱚ ᱮᱢ ᱟᱠᱟᱫ, ᱟᱹᱞᱤᱧ ᱥᱟᱢᱱᱟ ᱨᱮ ᱛᱟᱦᱮᱸ ᱠᱟᱱᱟᱞᱤᱧ ᱩᱱ ᱡᱚᱦᱚᱜ᱾ ᱟᱫᱚ ᱱᱚᱝᱠᱟ ᱫᱚ ᱵᱟᱭ ᱜᱟᱱᱚᱜ ᱠᱟᱱᱟ, ᱱᱚᱣᱟ ᱫᱚ ᱟᱹᱰᱤ ᱜᱷᱳᱨ ᱚᱯᱚᱨᱟᱫᱷ ᱠᱟᱱᱟ᱾ ᱡᱮᱦᱮᱛᱩ ᱟᱵᱚᱨᱮᱱ ᱥᱟᱢᱵᱟᱫᱤᱠ ᱠᱚ ᱡᱟᱦᱟᱸ ᱢᱤᱫᱴᱟᱝ ᱨᱤᱯᱳᱨᱴ ᱠᱚ ᱠᱚᱠᱚᱭ ᱠᱟᱱᱟ, ᱚᱠᱟ ᱞᱟᱹᱜᱤᱫ, ᱚᱠᱟ ᱵᱟᱠᱷᱨᱟ, ᱪᱮᱫ ᱠᱷᱟᱹᱛᱤᱨ, ᱚᱱᱟ ᱠᱚ ᱠᱩᱞᱤ ᱜᱮᱭᱟ᱾ ᱠᱤᱱᱛᱩ ᱱᱚᱝᱠᱟᱱᱟᱜ ᱠᱩᱞᱤ ᱵᱮᱲᱟ ᱨᱮ ᱡᱩᱫᱤ ᱟᱵᱚᱨᱮᱱ ᱥᱚᱴᱷᱤᱠ ᱨᱤᱯᱳᱨᱴ ᱵᱟᱠᱚ ᱧᱟᱢᱟ ᱟᱨ ᱚᱱᱠᱟᱱ ᱱᱮᱛᱟ ᱟᱨ ᱡᱚᱱᱚᱥᱮᱵᱚᱠ ᱠᱚ ᱡᱮ ᱠᱚ ᱨᱤᱯᱳᱨᱴᱤᱝ ᱠᱚ ᱫᱷᱚᱠᱟ ᱠᱚᱣᱟ, ᱱᱚᱣᱟ ᱫᱚ ᱟᱵᱚᱣᱟᱜ ᱡᱮ ᱴᱨᱟᱭᱤᱵᱽ ᱴᱤᱵᱷᱤ ᱵᱟᱠᱷᱟᱱ ᱟᱵᱚᱣᱟᱜ ᱡᱮ ᱢᱤᱰᱤᱭᱟ ᱠᱷᱮᱛᱨᱮ ᱨᱮ ᱵᱚᱦᱩᱛ ᱫᱷᱚᱠᱟ ᱧᱟᱢᱚᱜ ᱠᱟᱱ ᱞᱮᱠᱟ ᱵᱩᱡᱷᱟᱹᱜ ᱠᱟᱱᱟ᱾ ᱚᱱᱟ ᱞᱟᱹᱜᱤᱫ ᱛᱮ ᱛᱮᱦᱮᱧ ᱱᱚᱰᱮ ᱛᱷᱟᱱᱟ ᱨᱮ ᱮᱢ ᱦᱩᱭᱩᱜ ᱠᱟᱱᱟ᱾ ᱧᱮᱞ ᱯᱮ ᱫᱤᱥᱚᱢ ᱯᱮᱲᱟ, ᱟᱯᱮ ᱡᱮ ᱡᱟᱦᱟᱱᱟᱜ ᱵᱤᱪᱟᱹᱨ ᱯᱮ ᱛᱟᱵᱚ, ᱢᱟ ᱡᱟᱦᱟᱸ ᱱᱚᱝᱠᱟ ᱨᱤᱯᱳᱨᱴᱤᱝ ᱪᱟᱹᱞᱩ ᱟᱠᱟᱱᱟ, ᱚᱠᱟ ᱨᱮᱠᱚ ᱫᱷᱚᱠᱟ ᱞᱮᱭᱟ, ᱫᱟᱞ ᱞᱮᱭᱟ ᱠᱚ, ᱮᱢᱟᱱ ᱞᱮᱭᱟ ᱠᱚ, ᱟᱯᱮ ᱜᱮ ᱱᱚᱣᱟ ᱥᱩᱵᱤᱪᱟᱨ ᱠᱚᱨᱟᱣ ᱯᱮ ᱛᱟᱵᱚ᱾ ᱥᱟᱞᱠᱷᱟᱱ ᱜᱚᱢᱠᱮ, ᱟᱹᱞᱤᱧ ᱫᱚ ᱵᱮᱥ ᱩᱫᱽᱫᱮᱥᱥᱚ ᱠᱟᱛᱮ ᱜᱮᱞᱤᱧ ᱠᱚᱨᱟᱣ ᱞᱮᱫᱮᱭᱟ, ᱢᱮᱱᱠᱷᱟᱱ ᱱᱚᱰᱮ ᱫᱩᱠ ᱵᱩᱡᱷᱟᱹᱜᱼᱟ, ᱡᱚᱛᱚ ᱦᱚᱲ ᱠᱚ ᱢᱮᱱᱮᱫᱼᱟ ᱫᱷᱚᱠᱟ ᱨᱤᱯᱳᱨᱴ ᱵᱟᱹᱱᱩᱜ ᱟᱱᱟ᱾ ᱵᱚᱭᱦᱟ ᱠᱚ, ᱟᱹᱞᱤᱧ ᱫᱚ ᱟᱹᱞᱤᱧ ᱮᱠᱞᱟ ᱞᱤᱧ ᱦᱮᱡ ᱞᱮᱱ ᱛᱟᱦᱮᱸᱫ᱾ ᱚᱸᱰᱮ ᱫᱚ ᱟᱠᱚᱭᱤᱡ ᱥᱟᱞᱠᱷᱟᱱ ᱜᱚᱢᱠᱮ ᱛᱟᱠᱚᱭᱤᱡ ᱠᱚᱲᱟ ᱜᱮ ᱠᱮᱢᱨᱟ ᱞᱤᱧ ᱥᱟᱵ ᱦᱚᱪᱚ ᱞᱮᱫᱮᱭᱟ᱾ ᱡᱮᱛᱮ ᱵᱮᱲᱮ ᱫᱷᱚᱠᱟ ᱫᱷᱩᱠᱤ ᱟᱹᱞᱤᱧ ᱞᱤᱧ ᱡᱩᱠᱛᱤ ᱞᱮᱫ ᱛᱟᱦᱮᱸᱫ, ᱡᱩᱠᱛᱤ ᱢᱮᱱᱛᱮ ᱫᱚ ᱟᱨ ᱞᱤᱧ ᱠᱩᱞᱤᱭᱮ ᱠᱟᱱ ᱛᱟᱦᱮᱸᱫ, ᱤᱱᱟᱹᱜ ᱛᱮᱫᱚ ᱚᱱᱟ ᱵᱷᱤᱰᱤᱭᱳ ᱫᱚᱠᱚ ᱚᱯᱷ ᱠᱮᱫᱼᱟ᱾ ᱚᱯᱷ ᱠᱮᱫ ᱠᱷᱟᱱ ᱠᱚ ᱠᱷᱟᱹᱞᱤ ᱟᱛᱨᱟ ᱜᱮ ᱧᱮᱞᱚᱜ ᱠᱟᱱᱟ ᱵᱷᱤᱰᱤᱭᱳ ᱫᱚ, ᱡᱟᱦᱟᱸ ᱯᱷᱩᱞ ᱜᱷᱚᱴᱚᱱᱟ ᱫᱚ ᱵᱟᱭ ᱧᱮᱞᱚᱜ ᱠᱟᱱᱟ᱾ ᱡᱮᱦᱮᱛᱩ ᱥᱟᱞᱠᱷᱟᱱ ᱢᱩᱨᱢᱩ ᱜᱚᱢᱠᱮ ᱛᱟᱹᱠᱤᱱ ᱡᱚᱛᱚ ᱜᱮᱵᱚ ᱥᱟᱱᱟᱢ ᱵᱮᱥᱟᱜ ᱜᱮᱠᱤᱱ ᱠᱟᱹᱢᱤ ᱠᱟᱱᱟ, ᱵᱮᱥᱟᱜ ᱜᱮᱠᱤᱱ ᱠᱩᱞᱤᱭᱮᱫ ᱠᱤᱱ ᱛᱟᱦᱮᱸᱫ ᱞᱤᱧ᱾ ᱩᱱᱠᱤᱱᱟᱜ ᱟᱞᱜᱟ ᱩᱫᱽᱫᱮᱥᱥᱚ ᱦᱚᱴ ᱡᱟᱣ, ᱦᱚᱴ ᱡᱟᱣ ᱦᱤᱱᱫᱤ ᱛᱮᱠᱤᱱ ᱢᱮᱛᱟᱫ ᱞᱤᱧᱟ ᱵᱟᱨ ᱯᱮ ᱠᱚ᱾ ᱛᱟᱨᱯᱚᱨᱮ ᱟᱯᱮ ᱫᱚᱞᱟᱞ ᱠᱟᱱᱟ ᱯᱮ, ᱟᱯᱮ ᱫᱚ ᱦᱟᱺᱰᱤ ᱧᱩ ᱥᱟᱢᱵᱟᱫᱤᱠ ᱠᱚ, ᱱᱚᱝᱠᱟ ᱠᱤᱱ ᱢᱮᱛᱟᱫ ᱞᱤᱧᱟ᱾ ᱴᱷᱤᱠ ᱜᱮᱭᱟ ᱜᱚᱢᱠᱮ ᱠᱚ, ᱱᱚᱣᱟ ᱵᱷᱤᱰᱤᱭᱳ ᱠᱷᱚᱱ ᱡᱟᱦᱟᱸ ᱜᱮ ᱟᱯᱮ ᱯᱮ ᱵᱩᱡᱷᱟᱹᱣᱟ, ᱟᱯᱮᱭᱟᱜ ᱥᱚᱦᱚᱡᱳᱜᱽ ᱛᱟᱦᱮᱱᱟ, ᱞᱤᱧ ᱠᱷᱚᱡᱚᱜ ᱠᱟᱱᱟ᱾ ᱟᱨ ᱵᱟᱠᱷᱟᱱ ᱫᱚ ᱟᱹᱞᱤᱧ ᱠᱷᱚᱱ ᱱᱤᱭᱟᱹ ᱯᱚᱨᱮ ᱯᱚᱨᱚ ᱯᱤᱲᱦᱤ ᱫᱚ ᱟᱫᱚ ᱥᱟᱢᱵᱟᱫᱤᱠ ᱠᱚ ᱛᱤᱥ ᱦᱚᱸ ᱵᱟᱠᱚ ᱡᱟᱱᱟᱢᱚᱜᱼᱟ᱾ ᱡᱚᱛᱚ ᱦᱚᱲ ᱵᱚᱛᱚᱨ ᱛᱮᱠᱚ ᱩᱠᱩ ᱪᱟᱵᱟᱜᱼᱟ ᱟᱨ ᱥᱟᱢᱵᱟᱫᱤᱠ ᱠᱚ ᱥᱟᱱᱛᱟᱲ ᱨᱤᱯᱳᱨᱴᱤᱝ ᱜᱮ ᱵᱟᱠᱚ ᱠᱚᱨᱟᱣᱟ᱾ ᱛᱚ ᱟᱹᱞᱤᱧᱟᱜ ᱵᱤᱥᱥᱟᱥ, ᱟᱯᱮ ᱠᱚᱣᱟᱜ ᱥᱚᱦᱚᱡᱳᱜᱽ ᱡᱩᱫᱤ ᱵᱟᱝ ᱛᱟᱦᱮᱱ ᱠᱷᱟᱱ᱾ ᱡᱚᱦᱟᱨ ᱜᱮ᱾ ᱡᱟᱦᱟᱸᱭ ᱜᱮ᱾